ᱢᱟ ᱱᱤᱛᱚᱜ ᱨᱚᱲᱟᱭ ᱢᱮ᱾ ᱵᱷᱩᱜᱟᱹᱜ ᱛᱩᱫ ᱛᱚᱨᱟ ᱵᱟᱱᱟ ᱦᱚᱲ ᱜᱚᱡ, ᱪᱤᱞᱤ ᱜᱚᱡ᱾ ᱰᱤᱡᱤᱴᱟᱞ ᱢᱩᱨᱢᱩ ᱵᱞᱚᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱥᱟᱭᱮᱫᱟᱹᱧ ᱱᱟᱯᱟᱭ ᱵᱟᱲᱟ ᱜᱮ ᱦᱮᱱᱟᱜ ᱯᱮᱭᱟ᱾ ᱛᱚ ᱤᱧ ᱫᱚ ᱱᱟᱯᱟᱭ ᱵᱟᱲᱟ ᱞᱟᱹᱜᱤᱫ ᱫᱚ ᱵᱟᱹᱱᱩᱧᱟ, ᱪᱮᱫᱟᱜ ᱵᱟᱝ ᱥᱮ ᱠᱚᱭᱮᱠ ᱫᱤᱱ ᱵᱟᱯᱞᱟ ᱦᱩᱭᱱᱟ, ᱟᱨ ᱵᱟᱯᱞᱟ ᱨᱮ ᱛᱷᱚᱲᱟ ᱜᱟᱡ ᱢᱟᱹᱥᱛᱤ ᱦᱩᱭ ᱞᱮᱱᱟ, ᱚᱱᱟᱜᱮ ᱟᱨᱠᱤ ᱛᱷᱚᱲᱟ ᱥᱚᱨᱤᱨ ᱴᱟᱜ ᱢᱚᱡᱽ ᱵᱟᱝ ᱟᱹᱭᱠᱟᱹᱜ ᱠᱟᱱᱟ᱾ ᱟᱨ ᱠᱚᱭᱮᱠ ᱫᱤᱱ ᱦᱟᱱᱟ ᱥᱟ ᱠᱚᱧ ᱪᱟᱞᱟᱣ ᱵᱟᱲᱟᱭᱮᱱᱟ, ᱚᱱᱛᱮ ᱨᱮ ᱦᱩᱲᱩ ᱠᱚᱞᱮ ᱨᱚᱦᱚᱭ ᱠᱮᱫᱟ, ᱚᱱᱟ ᱞᱟᱹᱜᱤᱫ ᱛᱮ ᱢᱚᱡᱽ ᱵᱟᱝ ᱟᱹᱭᱠᱟᱹᱜ ᱠᱟᱱᱟ, ᱛᱷᱚᱲᱟ ᱨᱩᱣᱟᱹ ᱨᱩᱣᱟᱹ ᱟᱹᱭᱠᱟᱹᱜ ᱠᱟᱱᱟ᱾ ᱟᱨ ᱛᱤᱦᱤᱧ ᱫᱚ ᱵᱟᱹᱵᱩ ᱞᱤᱧ ᱤᱫᱤᱭᱮᱭᱟ ᱤᱭᱟᱹᱛᱮ, ᱥᱟᱥᱛᱷᱚ ᱠᱮᱱᱫᱨᱚ, ᱚᱸᱰᱮ ᱠᱚ ᱯᱟᱹᱴᱤᱭᱮᱭᱟ, ᱵᱟᱨᱭᱟ ᱯᱟᱹᱴᱤ ᱦᱮᱱᱟᱜ ᱛᱟᱭᱟ, ᱢᱤᱫᱴᱮᱱ ᱵᱩᱞᱩ ᱨᱮ ᱟᱨ ᱢᱤᱫᱴᱮᱱ ᱛᱤ ᱨᱮᱠᱚ ᱯᱟᱹᱴᱤᱭᱮᱭᱟ᱾ ᱛᱚ ᱚᱱᱟᱜᱮ ᱱᱤᱛᱚᱜ ᱵᱟᱡᱟᱜ ᱠᱟᱱᱟ 9:30ᱴᱟ, ᱛᱚ 10ᱴᱟ 11ᱴᱟ ᱠᱚᱛᱮ ᱪᱟᱞᱟᱜ ᱦᱩᱭᱩᱜᱼᱟ ᱦᱟᱸᱜ᱾ ᱚᱱᱟ ᱠᱤᱪᱷᱩ ᱠᱟᱹᱢᱤ ᱦᱮᱱᱟᱜᱼᱟ᱾ ᱚᱱᱛᱮ ᱨᱮᱯᱮ ᱧᱮᱞᱮᱫ ᱠᱟᱱ ᱰᱮᱨᱟᱢ, ᱤᱱᱟᱹ ᱰᱮᱨᱟᱢ ᱛᱮ ᱠᱮᱨᱳᱥᱤᱱ ᱚᱭᱮᱞ ᱤᱧ ᱟᱹᱜᱩᱭᱟ ᱵᱟᱜᱟᱱ ᱵᱟᱲᱤ ᱠᱷᱚᱡ᱾ ᱛᱚ ᱚᱱᱟ ᱫᱚ ᱦᱟᱸᱜ ᱟᱹᱭᱩᱵ ᱵᱮᱞᱟ ᱦᱟᱸᱜ ᱤᱧ ᱪᱟᱞᱟᱜᱼᱟ ᱦᱟᱸᱜ᱾ ᱪᱮᱫ ᱟᱢ ᱫᱚ ᱠᱷᱟᱹᱞᱤ ᱡᱚᱢ? ᱛᱚ ᱦᱚᱸᱜᱼᱚᱭ ᱯᱮ ᱧᱮᱞᱮ ᱠᱟᱱ, ᱱᱩᱭ ᱫᱚ ᱦᱩᱭᱩᱜ ᱠᱟᱱᱟᱭ ᱯᱩᱱᱭᱟ ᱠᱟᱴᱟ ᱥᱩᱠᱨᱤ᱾ ᱚᱠᱟᱨᱮ? ᱟᱫᱚ ᱵᱷᱟᱜᱽ ᱵᱟᱯᱮ ᱧᱟᱢᱟ ᱤᱧ ᱫᱚ? ᱦᱮᱸ? ᱫᱮᱞᱟ ᱵᱚᱱ ᱨᱟᱯᱟᱜ ᱠᱟᱜ ᱞᱮᱜᱮ, ᱫᱮᱞᱟ᱾ ᱫᱮᱞᱟ ᱭᱟ᱾ ᱦᱮᱸ, ᱴᱟᱠᱮ ᱫᱮᱞᱟ᱾ ᱦᱮᱸ, ᱟᱨ ᱛᱷᱚᱲᱟ ᱫᱚ ᱵᱟᱝ, ᱱᱩᱭ ᱜᱮᱵᱚᱱ ᱨᱟᱯᱟᱜᱮᱭᱟ᱾ ᱟᱨ ᱱᱩᱠᱩᱣᱟᱜ ᱵᱩᱫᱽᱫᱷᱤ ᱯᱮ ᱧᱮᱞ ᱮᱫᱟ, ᱥᱮᱛᱟᱜ ᱵᱷᱩᱜᱟᱹᱜ ᱛᱩᱫ ᱛᱚᱨᱟ ᱵᱟᱱᱟ ᱦᱚᱲ ᱜᱚᱡ, ᱪᱤᱞᱤ ᱜᱚᱡ᱾ ᱟᱨ ᱦᱳᱭ, ᱱᱩᱭᱴᱟᱜ ᱯᱮ ᱮᱢᱟᱭᱟ ᱥᱮ ᱵᱟᱝ? ᱱᱩᱭᱴᱟᱜ ᱡᱚᱢᱮᱭᱟ ᱥᱮ ᱵᱟᱝ? ᱡᱚᱢᱮᱭᱟ ᱥᱮ ᱵᱟᱝ? ᱞᱟᱹᱭ ᱢᱮ᱾ ᱦᱮᱸ? ᱠᱷᱟᱵᱩ ᱠᱤ ᱱᱟ? ᱠᱚᱭᱮᱠ᱾ ᱛᱩᱭ ᱠᱷᱟᱵᱩ ᱠᱤ ᱱᱟ? ᱛᱚ ᱠᱷᱤᱞᱟᱢᱚᱭ᱾ ᱱᱩᱭ ᱫᱚ ᱫᱤᱠᱩ ᱜᱤᱫᱽᱨᱟᱹ ᱠᱟᱱᱟᱭ, ᱡᱚᱢ ᱦᱚᱪᱚᱭᱮᱭᱟᱞᱮ, ᱜᱩᱰᱩ ᱨᱟᱯᱟᱜ ᱞᱮ ᱡᱚᱢ ᱦᱚᱪᱚᱭᱮᱭᱟ᱾ ᱚᱲᱟᱜ ᱵᱷᱤᱛᱨᱤ ᱨᱮ ᱵᱟᱹᱵᱩ ᱟᱭ ᱢᱮᱱᱛᱮᱧ ᱜᱤᱛᱤᱡ ᱦᱚᱴᱚ ᱠᱟᱫᱮᱭᱟ, ᱨᱟᱨᱟᱜ ᱠᱟᱱᱟᱭ᱾ ᱥᱮᱛᱟᱜ ᱠᱷᱚᱡ 9ᱴᱟ ᱵᱟᱡᱟᱜ ᱠᱟᱱ ᱨᱮᱦᱚᱸ ᱫᱟᱠᱟ ᱵᱟᱹᱧ ᱡᱚᱢ ᱠᱟᱫᱟ, ᱚᱱᱟᱛᱮ ᱛᱷᱚᱲᱟ ᱵᱚᱦᱚᱜ ᱦᱟᱹᱥᱩ ᱦᱟᱹᱥᱩᱧ ᱟᱹᱭᱠᱟᱹᱣ ᱮᱫᱟ᱾ ᱛᱚᱧ ᱢᱮᱱᱫᱟ ᱰᱟᱹᱵᱽᱨᱟᱹ ᱥᱟᱯᱷᱟ ᱩᱛᱟᱹᱨᱚᱜ ᱟᱹᱧ, ᱛᱟᱨᱯᱚᱨᱮ ᱫᱟᱠᱟᱧ ᱡᱚᱢᱟ᱾ ᱟᱡ ᱜᱚᱜᱚ ᱫᱚ ᱪᱟᱞᱟᱣ ᱠᱟᱱᱟ ᱰᱟᱹᱵᱽᱨᱟᱹᱜ, ᱵᱟᱹᱵᱩᱣᱟᱜ ᱠᱤᱪᱨᱤᱡ ᱠᱚ ᱥᱟᱯᱷᱟ ᱟᱹᱜᱩᱭᱮᱫᱟ᱾ ᱟᱨ ᱱᱚᱱᱛᱮ ᱵᱟᱹᱵᱩ ᱫᱚ ᱤᱧᱤᱧ ᱞᱟᱹᱞᱟᱹ ᱦᱟᱛᱟᱲ ᱫᱮᱭᱟ᱾ ᱡᱟᱜᱮ ᱢᱤᱫᱴᱮᱡ ᱪᱮᱭᱟᱨ ᱛᱟᱦᱮᱸ ᱞᱮᱱ ᱛᱟᱞᱮᱭᱟ, ᱤᱱᱟᱹ ᱦᱚᱸ ᱢᱤᱫ ᱫᱤᱱᱚᱜ ᱪᱤᱠᱟᱹᱛᱮ ᱵᱟᱝ ᱩᱞᱴᱟᱹᱣ ᱮᱱᱟ ᱪᱮᱭᱟᱨ ᱟᱡ ᱛᱮᱜᱮ ᱟᱨ ᱨᱟᱹᱯᱩᱫ ᱮᱱᱟ ᱦᱚᱸᱜᱼᱚ ᱱᱚᱝᱠᱟ᱾ ᱛᱚ ᱚᱱᱟ ᱛᱮᱞᱮ ᱰᱷᱤᱞᱟᱹ ᱧᱚᱜ ᱠᱮᱫᱟ, ᱟᱨ ᱢᱤᱫᱴᱮᱡ ᱛᱟᱦᱮᱸ ᱞᱮᱱᱟ, ᱚᱱᱟ ᱫᱚ ᱨᱟᱹᱯᱩᱫ ᱠᱮᱫᱟᱞᱮ, ᱟᱡ ᱛᱮᱜᱮ ᱨᱟᱹᱯᱩᱫ ᱮᱱᱟ ᱟᱨᱠᱤ᱾ ᱡᱚᱢ ᱠᱟᱛᱮ ᱰᱟᱹᱵᱽᱨᱟᱹ ᱞᱮᱱ ᱠᱷᱟᱡ ᱫᱚ ᱛᱷᱚᱲᱟ ᱜᱟᱡ ᱥᱟᱱᱛᱤ ᱧᱚᱜ ᱟᱹᱭᱠᱟᱹᱜᱼᱟ᱾ ᱟᱨ ᱡᱳᱨ ᱜᱮ ᱨᱮᱸᱜᱮᱡ ᱠᱟᱱᱟ ᱵᱟᱝ, ᱚᱱᱟ ᱠᱷᱟᱹᱛᱤᱨ ᱛᱮ᱾ ᱵᱟᱝᱠᱷᱟᱡ ᱫᱚ ᱛᱷᱚᱲᱟ ᱛᱷᱚᱲᱟ ᱨᱮᱸᱜᱮᱡ ᱞᱮᱱ ᱠᱷᱟᱡ ᱫᱚ ᱵᱟᱹᱧ ᱡᱚᱢ ᱫᱟᱲᱮᱭᱟᱜ ᱜᱮᱭᱟ ᱵᱟᱝ᱾ ᱩᱛᱩ ᱫᱚ ᱦᱮᱱᱟᱜᱼᱟ, ᱤᱱᱟᱹ ᱫᱚ ᱦᱩᱭᱩᱜ ᱠᱟᱱᱟ ᱟᱹᱞᱩ ᱵᱷᱟᱡᱟ ᱟᱨ ᱠᱚᱵᱤ, ᱵᱮᱸᱜᱟᱲ, ᱟᱹᱞᱩ ᱤᱱᱟᱹ ᱠᱚᱜᱮ ᱠᱚ ᱩᱛᱩ ᱠᱟᱫᱟ᱾ ᱢᱮᱥᱤᱝ ᱨᱮᱧ ᱰᱟᱹᱵᱽᱨᱟᱹᱭᱮᱱᱟ ᱟᱨ ᱠᱚᱭᱮᱠ ᱵᱚᱪᱷᱚᱨ ᱞᱟᱦᱟᱨᱮ ᱦᱚᱨᱤᱭᱟᱱᱟ ᱨᱮ ᱢᱤᱫᱴᱮᱡ ᱯᱮᱱ ᱤᱧ ᱠᱤᱨᱤᱧ ᱞᱮᱫᱟ᱾ ᱚᱱᱟ ᱫᱚ ᱢᱤᱫ ᱫᱷᱟᱣ ᱜᱤᱧ ᱦᱚᱨᱚᱜ ᱞᱮᱫᱟ ᱟᱨ ᱵᱟᱹᱧ ᱦᱚᱨᱚᱜ ᱠᱟᱜ ᱛᱟᱦᱮᱱᱟ᱾ ᱢᱤᱫᱴᱮᱡ ᱵᱟᱯᱞᱟ ᱨᱮᱧ ᱦᱚᱨᱚᱜ ᱞᱮᱫᱟ, ᱛᱷᱚᱲᱟ ᱴᱟᱭᱤᱴ ᱧᱚᱜᱚᱜ ᱠᱟᱱ ᱛᱤᱧ ᱛᱟᱦᱮᱱᱟ, ᱚᱱᱟᱛᱮ ᱵᱟᱹᱧ ᱦᱚᱨᱚᱜ ᱞᱮᱫᱟ᱾ ᱛᱚ ᱛᱮᱦᱮᱧ ᱤᱧ ᱦᱚᱨᱚᱜᱟᱧ ᱢᱮᱱ ᱵᱟᱲᱟᱭᱮᱫᱟ᱾ ᱤᱱᱟᱹ ᱯᱮᱱ ᱩᱱᱟᱹᱜ ᱢᱟᱡᱟ ᱫᱚ ᱵᱟᱹᱱᱩᱜᱼᱟ, ᱦᱚᱸ ᱮᱴᱟᱜ ᱯᱮᱱ ᱞᱮᱠᱟ ᱩᱱᱟᱹᱜ ᱢᱟᱡᱟ ᱫᱚ ᱵᱟᱹᱱᱩᱜᱼᱟ᱾ ᱚᱱᱟ ᱫᱚ ᱪᱮᱫᱟᱜ ᱵᱟᱝ ᱥᱮ ᱤᱱᱟᱹ ᱫᱚ ᱟᱹᱰᱤ ᱯᱟᱛᱞᱟ ᱜᱮ ᱟᱹᱭᱠᱟᱹᱜ ᱠᱟᱱᱟ, ᱟᱨ ᱤᱱᱟᱹᱴᱟᱜ ᱫᱚ ᱛᱷᱚᱲᱟ ᱢᱚᱴᱟ ᱧᱚᱜ ᱜᱮ ᱟᱹᱭᱠᱟᱹᱜ ᱠᱟᱱᱟ᱾ ᱦᱚᱸ ᱤᱱᱟᱹ ᱞᱟᱹᱜᱤᱫ ᱩᱱᱟᱹᱜ ᱵᱟᱹᱧ ᱠᱩᱥᱤ ᱵᱟᱲᱟᱣᱟᱜ ᱠᱟᱱᱟ᱾ ᱛᱚ ᱧᱮᱞᱮᱫ ᱠᱟᱱ ᱜᱮᱭᱟ, ᱜᱟᱯᱟ ᱢᱮᱭᱟᱝ ᱥᱮᱫ ᱤᱧ ᱪᱟᱞᱟᱜᱼᱟ ᱠᱟᱴᱟᱜᱩᱲᱤ ᱥᱮᱫ ᱤᱧ ᱦᱚᱸ, ᱟᱨ ᱱᱚᱝᱠᱟ ᱚᱱᱠᱟᱱᱟᱜ ᱯᱟᱛᱞᱟᱣᱟᱜ ᱤᱧ ᱠᱤᱨᱤᱧ ᱟᱹᱜᱩᱭᱟ᱾ ᱪᱮᱫᱟᱜ ᱵᱟᱝ ᱥᱮ ᱢᱚᱴᱟ ᱠᱤᱪᱨᱤᱡ ᱫᱚ ᱵᱟᱹᱧ ᱠᱩᱥᱤ ᱵᱟᱲᱟᱣᱟᱜᱼᱟ ᱤᱧ ᱫᱚ᱾ ᱵᱟᱹᱵᱩ ᱞᱟᱹᱜᱤᱫ ᱯᱮᱢᱯᱟᱥ ᱤᱧ ᱠᱤᱨᱤᱧ ᱟᱹᱜᱩᱭᱟ, ᱫᱚᱠᱟᱱᱤᱧ ᱪᱟᱞᱟᱜ ᱠᱟᱱᱟ ᱱᱤᱛᱚᱜ ᱫᱚ᱾ ᱫᱮᱞᱟ᱾ ᱛᱤᱱᱟᱹᱜ ᱜᱷᱟᱹᱲᱤᱡ ᱮᱢ ᱫᱩᱫᱩᱭᱟ ᱵᱟᱹᱵᱩ? ᱦᱮᱸ? ᱟᱹᱰᱤ ᱜᱷᱟᱹᱲᱤᱡ ᱦᱩᱭᱱᱟ᱾ ᱫᱮᱞᱟ ᱱᱤᱛᱚᱜ ᱫᱚ ᱪᱟᱞᱟᱜ ᱟᱵᱚᱱ᱾ ᱟᱹᱰᱤ ᱠᱟᱡᱟᱠ ᱦᱟᱸᱜ ᱮ ᱨᱟᱜᱟ ᱦᱟᱸᱜ, ᱡᱮᱦᱮᱛᱩ ᱵᱟᱨᱭᱟ ᱠᱚ ᱯᱟᱹᱴᱤᱭᱟ, ᱢᱤᱫᱴᱮᱡ ᱵᱩᱞᱩ ᱨᱮ ᱟᱨ ᱢᱤᱫᱴᱮᱡ ᱛᱤ ᱨᱮ᱾ ᱛᱤᱱᱟᱹᱜ ᱪᱚᱝ ᱦᱟᱸᱜ ᱮ ᱨᱟᱜᱟ ᱦᱟᱸᱜ 2 ᱫᱤᱱ ᱜᱟᱡ᱾ ᱪᱮᱫ? ᱵᱟᱱᱣᱟᱲ ᱵᱮᱱ ᱡᱚᱢ ᱠᱟᱜ ᱠᱚᱣᱟ ᱟᱵᱮᱱ ᱢᱚᱛᱚᱡ ᱵᱟᱝ? ᱨᱟᱯᱟᱜ ᱡᱚᱢ ᱪᱟᱵᱟᱭᱟ? ᱨᱟᱯᱟᱜ ᱡᱚᱢ ᱠᱮᱫᱟ ᱵᱮᱱ? ᱥᱟᱥᱛᱷᱚ ᱠᱮᱱᱫᱨᱚ ᱨᱮᱱᱟᱜ ᱠᱟᱹᱢᱤ ᱟᱹᱣᱨᱤ ᱦᱩᱭᱩᱜ ᱛᱮ ᱤᱧ ᱫᱚ ᱠᱟᱴᱟᱵᱟᱲᱤᱧ ᱪᱟᱞᱟᱣ ᱦᱤᱡᱩᱜᱼᱟ ᱤᱧ ᱥᱳᱪ ᱠᱟᱫᱟ᱾ ᱠᱟᱴᱟᱵᱟᱲᱤ ᱠᱷᱟᱹᱲᱤ ᱨᱮᱱᱟᱜ ᱵᱨᱤᱡᱽ ᱟᱨᱠᱤ ᱨᱤᱯᱮᱭᱟᱨᱤᱝ ᱦᱩᱭᱩᱜ ᱠᱟᱱᱟ, ᱱᱤᱭᱟᱹ ᱵᱨᱤᱡᱽ᱾ ᱛᱚ ᱚᱱᱠᱟᱛᱮ ᱢᱮᱥᱤᱱ ᱠᱚᱠᱚ ᱞᱟᱜᱟᱣ ᱵᱟᱲᱟ ᱠᱟᱫᱟ, ᱫᱚᱦᱚ ᱵᱟᱲᱟ ᱠᱟᱫᱟ ᱠᱚ, ᱞᱟᱛᱟᱨ ᱥᱮᱫ ᱠᱟᱹᱢᱤ ᱫᱚ ᱪᱟᱞᱟᱜ ᱠᱟᱱᱟ᱾ ᱛᱚ ᱯᱳᱥᱴ ᱚᱯᱷᱤᱥ ᱨᱮ ᱪᱮᱫ ᱞᱟᱹᱜᱤᱫ ᱤᱧ ᱦᱮᱡ ᱞᱮᱱᱟ, ᱚᱱᱟ ᱢᱟ ᱵᱟᱝ ᱦᱮᱡ ᱠᱟᱱ ᱛᱤᱧ᱾ ᱪᱮᱫᱟᱜ ᱵᱟᱝ ᱥᱮ ᱠᱚᱭᱮᱠ ᱫᱤᱱ ᱟᱨᱦᱚᱸ ᱞᱮᱴ ᱦᱩᱭ ᱫᱟᱲᱮᱭᱟᱜᱼᱟ ᱦᱤᱡᱩᱜ ᱛᱮ᱾ ᱠᱮᱵᱚᱞ ᱢᱟ 10 ᱛᱷᱮᱠᱮ 12 ᱫᱤᱱ ᱦᱩᱭ ᱟᱠᱟᱱ, ᱟᱨ ᱚᱱᱠᱟ ᱟᱨᱦᱚᱸ 10 ᱛᱷᱮᱠᱮ 12 ᱫᱤᱱ ᱚᱯᱮᱠᱠᱷᱟ ᱦᱩᱭᱩᱜᱼᱟ ᱟᱨᱠᱤ᱾ ᱛᱚ ᱦᱮᱡ ᱞᱮᱱᱠᱷᱟᱡ ᱟᱡ ᱜᱮ ᱦᱟᱸᱜ ᱠᱷᱚᱵᱚᱨ ᱟᱹᱧᱟ, ᱛᱚᱧ ᱞᱟᱹᱭ ᱵᱩᱡᱷᱟᱹᱣ ᱟᱫᱮᱭᱟ ᱡᱮ ᱱᱚᱝᱠᱟ ᱱᱚᱝᱠᱟ ᱵᱮᱯᱟᱨ᱾ ᱵᱟᱹᱵᱩ ᱠᱚ ᱯᱟᱹᱴᱤ ᱠᱮᱫᱮᱭᱟ ᱵᱟᱝ ᱯᱮ ᱴᱷᱮᱡ᱾ ᱤᱧ ᱢᱟ ᱫᱩᱲᱩᱵ ᱫᱩᱲᱩᱵ ᱛᱮ ᱫᱩᱫᱽᱲᱩᱝ ᱜᱮ ᱫᱷᱚᱨᱟᱣ ᱠᱤᱫᱤᱧ᱾ ᱚᱲᱟᱜ ᱤᱧ ᱪᱟᱞᱟᱜᱼᱟ ᱟᱨ ᱤᱧ ᱫᱟᱠᱟᱧ ᱡᱚᱢᱟ ᱟᱨ ᱤᱧ ᱜᱤᱛᱤᱡ ᱠᱚᱜᱼᱟ᱾ ᱪᱮᱫ ᱮᱢ ᱢᱮᱱᱫᱟ? ᱟᱨ ᱥᱩᱱᱩᱢ ᱟᱹᱜᱩ ᱪᱟᱞᱟᱜ ᱦᱩᱭᱩᱜᱼᱟ, ᱟᱵᱟᱨ ᱦᱟᱹᱴᱭᱟᱹ ᱦᱮᱱᱟᱜᱼᱟ, ᱚᱠᱟ ᱥᱮᱫ ᱮᱢ ᱪᱟᱞᱟᱜᱼᱟ ᱢᱟᱥᱮ? ᱛᱚ ᱚᱲᱟᱜ ᱪᱟᱞᱟᱣ ᱞᱮᱱ ᱜᱮ, ᱛᱟᱨᱯᱚᱨᱮ ᱰᱤᱥᱤᱥᱚᱱ ᱦᱟᱛᱟᱣ ᱦᱩᱭᱩᱜᱼᱟ ᱚᱠᱟ ᱥᱮᱫ ᱪᱟᱞᱟᱜ ᱦᱩᱭᱩᱜᱼᱟ᱾ ᱚᱱᱛᱮ ᱠᱷᱚᱱ ᱦᱮᱡ ᱠᱟᱛᱮ ᱵᱟᱝ ᱤᱧ ᱪᱟᱞᱟᱣ ᱫᱟᱲᱮᱭᱟᱫᱟ ᱥᱩᱱᱩᱢ ᱠᱤᱨᱤᱧ, ᱟᱨ ᱵᱟᱝ ᱤᱧ ᱪᱟᱞᱟᱣ ᱫᱟᱲᱮᱭᱟᱫᱟ ᱦᱟᱹᱴᱭᱟᱹ ᱥᱮᱫ᱾ ᱛᱚ ᱵᱟᱹᱵᱩ ᱟᱹᱰᱤ ᱠᱟᱡᱟᱠ ᱮ ᱨᱟᱜ ᱮᱫᱟ, ᱯᱮᱭᱟ ᱠᱚ ᱯᱟᱹᱴᱤ ᱠᱟᱫᱮᱭᱟ, ᱵᱟᱨᱭᱟ ᱵᱩᱞᱩ ᱨᱮ ᱟᱨ ᱢᱤᱫᱴᱮᱱ ᱛᱤ ᱨᱮ᱾ ᱛᱚ ᱚᱱᱟ ᱞᱟᱹᱜᱤᱫ ᱛᱮ ᱟᱹᱰᱤ ᱡᱟᱹᱥᱛᱤ ᱜᱮᱭ ᱨᱟᱜ ᱮᱫᱟ, ᱛᱷᱤᱨ ᱵᱟᱭ ᱛᱷᱤᱨᱚᱜ ᱠᱟᱱᱟ᱾ ᱛᱚ ᱧᱮᱞᱚᱜ ᱠᱟᱱ ᱜᱮᱭᱟ ᱜᱟᱯᱟ ᱥᱮᱛᱟᱜ ᱨᱮ ᱪᱟᱞᱟᱣ ᱫᱟᱲᱮᱭᱟᱜ ᱠᱟᱹᱱᱟᱹᱧ ᱥᱮ ᱵᱟᱝ ᱥᱩᱱᱩᱢ ᱠᱤᱨᱤᱧ, ᱠᱮᱨᱳᱥᱤᱱ ᱥᱩᱱᱩᱢᱤᱧ ᱠᱤᱨᱤᱧ ᱟᱹᱜᱩᱭᱟ ᱫᱟᱜ ᱟᱨᱮᱡ ᱞᱟᱹᱜᱤᱫ ᱢᱮᱥᱤᱱ ᱛᱮ᱾ ᱟᱞᱮ ᱥᱮᱫ ᱫᱚ ᱢᱚᱴᱚᱨ ᱠᱚᱨᱮᱱᱟᱜ ᱥᱩᱵᱤᱫᱷᱟ ᱫᱚ ᱵᱟᱹᱱᱩᱜᱼᱟ, ᱢᱟᱨᱥᱟᱞ ᱠᱚᱨᱮᱱᱟᱜ ᱫᱚ᱾ ᱛᱚ ᱜᱷᱤᱨᱟᱹ ᱦᱟᱱᱟ ᱥᱟ ᱨᱮ ᱛᱚ, ᱚᱱᱟ ᱞᱟᱹᱜᱤᱫ ᱛᱮ᱾ ᱟᱨ ᱱᱚᱛᱮ ᱨᱮ ᱜᱷᱤᱨᱟᱹ ᱵᱟᱦᱨᱮ ᱨᱮᱫᱚ ᱦᱮᱱᱟᱜ ᱜᱮᱭᱟ, ᱟᱨ ᱚᱱᱟ ᱫᱚ ᱡᱷᱟᱹᱞ ᱡᱷᱟᱹᱞ ᱦᱮᱱᱟᱜᱼᱟ ᱟᱨᱠᱤ, ᱚᱱᱟ ᱠᱷᱟᱹᱛᱤᱨ ᱛᱮ᱾ ᱱᱤᱛᱚᱜ 10ᱴᱟ ᱵᱟᱡᱟᱣ ᱦᱤᱡᱩᱜ ᱠᱟᱱᱟ ᱦᱟᱸᱜ, ᱧᱮᱞ ᱫᱟᱲᱮᱭᱟᱜ ᱠᱟᱱᱟ ᱯᱮ᱾ ᱛᱚ ᱛᱮᱦᱮᱧ ᱧᱤᱫᱟᱹ ᱫᱚ ᱟᱹᱰᱤ ᱡᱟᱹᱥᱛᱤ ᱜᱮ ᱵᱟᱹᱵᱩᱭ ᱨᱟᱜ ᱠᱟᱫᱟ, ᱚᱱᱟ ᱞᱟᱹᱜᱤᱫ ᱛᱮ ᱡᱟᱹᱯᱤᱫ ᱦᱚᱸ ᱵᱟᱝ ᱦᱩᱭ ᱠᱟᱱᱟ᱾ ᱛᱚ ᱛᱮᱦᱮᱧ ᱫᱚ ᱚᱱᱠᱟ 8ᱴᱟ, 8:30ᱴᱟ ᱜᱟᱡ ᱵᱮᱨᱮᱫ ᱦᱩᱭ ᱠᱟᱱᱟ᱾ ᱛᱮᱦᱮᱧ ᱫᱚᱧ ᱢᱚᱦᱰᱟᱣ ᱠᱟᱱᱟ ᱥᱩᱱᱩᱢ ᱟᱹᱜᱩ᱾ ᱦᱚᱞᱟᱧ ᱢᱮᱱ ᱵᱟᱲᱟ ᱞᱮᱫᱟ ᱪᱟᱞᱟᱜ ᱟᱹᱧ ᱵᱚᱞᱮ, ᱚᱱᱟᱛᱮ ᱵᱟᱹᱧ ᱪᱟᱞᱟᱣ ᱞᱮᱱᱟ᱾ ᱟᱹᱭᱩᱵ ᱵᱮᱞᱟᱭᱮᱱᱟ ᱛᱚ, ᱟᱨ ᱛᱮᱦᱮᱧᱤᱧ ᱪᱟᱞᱟᱜᱼᱟ ᱥᱮ᱾ ᱵᱟᱹᱵᱩ ᱜᱤᱛᱤᱡ ᱠᱮᱫᱮᱭᱟ ᱟᱨ ᱯᱷᱩᱞᱟᱹᱣ ᱠᱟᱱ ᱛᱟᱭᱟ, ᱵᱟᱱᱟᱨ ᱵᱩᱞᱩ ᱜᱮ ᱯᱷᱩᱞᱟᱹᱣ ᱠᱟᱱ ᱛᱟᱭᱟ ᱟᱨ ᱛᱤ ᱦᱚᱸ ᱯᱷᱩᱞᱟᱹᱣ ᱠᱟᱱ ᱛᱟᱭᱟ᱾ ᱛᱷᱚᱲᱟ ᱞᱤᱧ ᱟᱹᱨᱩᱵ ᱥᱟᱯᱷᱟ ᱧᱚᱜ ᱠᱮᱫᱮᱭᱟ ᱛᱚ, ᱴᱟᱹᱴᱤ ᱟᱠᱟᱫ ᱛᱟᱦᱮᱱᱚᱜᱼᱟ᱾ ᱥᱟᱭᱠᱮᱞ ᱪᱮᱛᱟᱱ ᱨᱮ ᱰᱨᱟᱢᱤᱧ ᱥᱟᱢᱵᱟᱣ ᱠᱟᱫᱟ᱾ ᱟᱨ ᱱᱚᱱᱛᱮ ᱦᱩᱭᱩᱜ ᱠᱟᱱᱟ ᱦᱟᱱᱟᱴᱟᱜ ᱢᱤᱫᱴᱮᱡ ᱠᱟᱹᱴᱤᱡ ᱡᱮᱨᱠᱤᱱᱤᱧ ᱤᱫᱤ ᱛᱚᱨᱟᱭᱟ᱾ ᱪᱮ ᱤᱱᱟᱹ ᱨᱮᱫᱚ 35 ᱞᱤᱴᱟᱨ, 30 ᱞᱤᱴᱟᱨ ᱥᱟᱵᱚᱜᱼᱟ, ᱟᱨ ᱦᱟᱱᱟᱴᱟᱜ ᱨᱮᱫᱚ 5 ᱞᱤᱴᱟᱨ, ᱚᱱᱟ ᱢᱤᱞᱟᱹᱣ ᱠᱟᱛᱮ ᱟᱨᱠᱤ 35 ᱞᱤᱴᱟᱨ ᱥᱩᱱᱩᱢᱤᱧ ᱟᱹᱜᱩᱭᱟ᱾ ᱥᱟᱭᱠᱮᱞᱤᱧ ᱞᱟᱜᱟᱭᱮᱫᱟ ᱟᱨ ᱞᱟᱦᱟᱨᱮ ᱢᱤᱫᱴᱮᱱ ᱡᱮᱨᱠᱤᱱ ᱛᱤᱧ ᱱᱚᱜᱼᱚᱭ, ᱟᱨ ᱛᱟᱭᱱᱚᱢ ᱨᱮ ᱢᱤᱫᱴᱮᱱ ᱡᱮᱨᱠᱤᱱ ᱢᱮᱱᱟᱜᱼᱟ ᱞᱟᱹᱴᱩᱣᱟᱜ᱾ ᱟᱨ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱧᱤᱫᱟᱹ ᱵᱟᱝ ᱡᱟᱹᱯᱤᱫ ᱞᱮᱠᱷᱟᱡ ᱫᱤᱱ ᱵᱷᱟᱹᱨᱤ ᱪᱮᱫ ᱞᱮᱠᱟ ᱫᱩᱫᱽᱲᱩᱝ ᱜᱮ ᱟᱹᱭᱠᱟᱹᱜᱼᱟ᱾ ᱛᱚ ᱚᱱᱠᱟ ᱜᱤᱧ ᱟᱹᱭᱠᱟᱹᱣ ᱮᱫᱟ ᱤᱧ ᱦᱚᱸ, ᱫᱩᱫᱽᱲᱩᱝ ᱜᱮᱭᱟ ᱟᱹᱰᱤ ᱠᱟᱡᱟᱠ ᱜᱮ, ᱡᱳᱨ ᱜᱮ᱾ ᱛᱚ ᱥᱚᱡᱽ ᱵᱟᱲᱟᱭᱮᱫᱟ ᱚᱸᱰᱮ ᱠᱷᱚᱡ ᱦᱮᱡ ᱠᱟᱛᱮ, ᱥᱩᱱᱩᱢ ᱠᱚ ᱟᱹᱜᱩ ᱵᱟᱲᱟ ᱠᱟᱛᱮ, ᱰᱟᱹᱵᱽᱨᱟᱹ ᱥᱟᱯᱷᱟ ᱵᱟᱲᱟ ᱠᱟᱛᱮ ᱮᱢᱚᱱ ᱡᱟᱹᱯᱤᱫ ᱤᱧ ᱡᱟᱹᱯᱤᱫᱟ, ᱵᱷᱤᱰᱤᱭᱳ ᱮᱰᱤᱴᱤᱝ ᱦᱚᱸᱧ ᱦᱤᱲᱤᱧ ᱩᱛᱟᱹᱨᱟ᱾ ᱠᱚᱫᱚ? 72᱾ ᱠᱮᱨᱳᱥᱤᱱᱮ ᱥᱚᱝ ᱫᱟ᱾ ᱛᱚ ᱠᱮᱨᱳᱥᱤᱱ ᱨᱮᱱᱟᱜ ᱡᱮ ᱫᱟᱢ, ᱢᱟᱛᱷᱟ ᱵᱟᱹᱲᱤᱡ ᱩᱛᱟᱹᱨᱚᱜ ᱠᱟᱱᱟ᱾ ᱚᱱᱠᱟ 70 ᱴᱟᱠᱟ ᱪᱮᱛᱟᱱ ᱟᱨᱠᱤ ᱞᱤᱴᱟᱨ᱾ 2500᱾ 2500᱾ ᱠᱮᱵᱚᱞ ᱛᱟᱹᱨᱤ ᱥᱮᱴᱮᱨ ᱮᱱᱟ᱾ ᱛᱷᱟᱲᱟ ᱦᱟᱹᱥᱩ ᱩᱛᱟᱹᱨ ᱠᱤᱫᱤᱧᱟ᱾ ᱱᱚᱜᱼᱚᱭ ᱱᱚᱰᱮ ᱪᱷᱤᱴ ᱟᱨ ᱱᱟᱹ ᱨᱮ ᱰᱷᱚᱠᱟ ᱰᱷᱚᱠᱟ ᱛᱮ ᱟᱨ ᱠᱟᱴ ᱞᱮᱠᱟ ᱟᱹᱭᱠᱟᱹᱜ ᱠᱟᱱᱟ ᱪᱷᱤᱴ᱾ ᱵᱟᱢ ᱧᱮᱞ ᱮᱫᱟ? ᱱᱚᱜᱼᱚᱭ᱾ ᱟᱨ ᱦᱚᱸᱜᱼᱚᱭ ᱱᱤᱧ ᱠᱤᱨᱤᱧ ᱛᱚᱨᱟ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫ ᱡᱤᱱᱤᱥ ᱠᱟᱱᱟ᱾ ᱵᱟᱜᱟᱱ ᱵᱟᱲᱤ ᱪᱟᱞᱟᱜ ᱦᱤᱡᱩᱜ ᱛᱮ ᱟᱹᱰᱤ ᱡᱳᱨ ᱜᱤᱧ ᱞᱟᱸᱜᱟᱭᱮᱱᱟ, ᱟᱨ ᱚᱱᱛᱮ ᱨᱮ ᱰᱟᱦᱟᱨ ᱨᱮ ᱛᱤᱸᱜᱩ ᱠᱟᱛᱮ ᱢᱤᱫᱴᱮᱡ ᱫᱚᱠᱟᱱ ᱨᱮᱧ ᱠᱩᱞᱤ ᱠᱮᱫ ᱠᱚᱣᱟ ᱦᱚᱸ ᱡᱤᱱᱤᱥ, ᱛᱚ ᱞᱟᱹᱭ ᱫᱤᱧᱟ ᱠᱚ ᱦᱮᱱᱟᱜ ᱜᱮᱭᱟ᱾ ᱛᱚ ᱢᱤᱫᱴᱮᱱ ᱤᱧ ᱫᱟᱫᱟ, ᱩᱱᱤ ᱟᱱᱵᱚᱠᱥᱤᱝ ᱛᱟᱹᱞᱤᱧᱟ ᱛᱟᱦᱚᱞᱮ ᱱᱤᱭᱟᱹ ᱫᱚ᱾ ᱢᱟ ᱱᱤᱛᱚᱜ ᱨᱚᱲᱟᱭ ᱢᱮ᱾ ᱟᱢ ᱞᱟᱹᱭ ᱢᱮ, ᱟᱹᱰᱤ ᱟᱨ ᱛᱤᱱᱟᱹᱜ ᱫᱟᱢ ᱫᱟᱲᱮᱭᱟᱜᱼᱟ? ᱤᱱᱟᱹ ᱠᱚ ᱴᱮᱥᱴᱤᱝ ᱵᱟᱲᱟ ᱦᱩᱭ ᱞᱮᱱ ᱜᱮ, ᱟᱨ ᱥᱟᱢᱱᱮ ᱵᱟᱯᱞᱟ ᱞᱟᱜᱟᱣ ᱠᱟᱱᱟ, ᱢᱤᱫᱴᱮᱱ ᱫᱤᱠᱩ ᱠᱚᱲᱟ ᱠᱚ ᱵᱟᱯᱞᱟᱭᱮᱫᱮᱭᱟ, ᱛᱚ ᱩᱱᱤᱭᱟᱜ ᱵᱟᱯᱞᱟ ᱦᱚᱸ ᱠᱚ ᱞᱟᱹᱭ ᱠᱟᱫᱟ, ᱛᱚ ᱪᱟᱞᱟᱜ ᱦᱩᱭᱩᱜᱼᱟ, ᱛᱮᱦᱮᱧ ᱠᱚ ᱵᱷᱟᱹᱨᱭᱟᱹᱛᱚᱜ ᱠᱚ ᱪᱟᱞᱟᱜᱼᱟ᱾ ᱛᱚ ᱱᱤᱭᱟᱹᱴᱟᱜ ᱵᱷᱤᱰᱤᱭᱳ, ᱚᱱᱟ ᱵᱟᱯᱞᱟ ᱡᱚᱢ ᱵᱷᱤᱰᱤᱭᱳ ᱫᱚ ᱦᱟᱸᱜ ᱦᱤᱡᱩᱜ ᱠᱟᱱ ᱵᱞᱚᱜ ᱨᱮ ᱦᱟᱸᱜ ᱤᱧ ᱧᱮᱞ ᱦᱚᱪᱚ ᱯᱮᱭᱟ, ᱦᱤᱡᱩᱜ ᱠᱟᱱ ᱵᱷᱤᱰᱤᱭᱳ ᱦᱟᱸᱜ ᱤᱧ ᱧᱮᱞ ᱦᱚᱪᱚ ᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ ᱛᱚ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱤᱧ ᱯᱮ, ᱵᱟᱯᱮ ᱠᱩᱥᱤᱭᱟᱜ ᱠᱷᱟᱱ ᱰᱤᱥᱞᱟᱭᱤᱠ ᱛᱤᱧ ᱯᱮ᱾ ᱟᱨ ᱱᱚᱝᱠᱟᱱ ᱤᱭᱟᱹ ᱫᱚ ᱯᱨᱚᱛᱷᱚᱢ ᱵᱟᱨ ᱤᱧ ᱧᱮᱞᱟ᱾ ᱟᱡ ᱛᱮᱜᱮ ᱚᱸᱰᱮ ᱡᱩᱫᱤ ᱡᱚᱛᱚ ᱠᱚ ᱟᱡ ᱛᱮᱜᱮ ᱪᱩᱢᱩᱠ ᱛᱮ ᱚᱨ ᱛᱮᱜᱮ ᱦᱳᱭ᱾ ᱛᱚ ᱱᱚᱝᱠᱟᱱ ᱪᱟᱨᱡᱽ ᱤᱭᱟᱹ ᱫᱚ ᱰᱟᱴᱟ ᱠᱮᱵᱮᱞ ᱫᱚ ᱟᱨᱠᱤ ᱵᱟᱭ ᱧᱮᱞ ᱠᱟᱜ ᱛᱟᱦᱮᱱᱟ, ᱚᱱᱟᱛᱮ ᱢᱮᱱᱫᱟ ᱩᱨᱮ ᱥᱟᱞᱟ ᱵᱚᱛᱚᱨ ᱜᱚᱫ ᱮᱱᱟ᱾ ᱛᱚ ᱴᱮᱥᱴᱤᱝ ᱞᱟᱜᱟᱭ ᱦᱩᱭᱩᱜᱼᱟ ᱱᱤᱛᱚᱜ᱾